ᱥᱚᱸᱜᱮ ᱦᱳᱣᱟᱴᱥᱮᱯ, ᱥᱚᱸᱜᱮ ᱥᱳᱥᱟᱞ ᱢᱤᱰᱤᱭᱟ, ᱱᱚᱣᱟ ᱠᱚ ᱫᱚᱞ ᱵᱷᱤᱛᱤᱨ ᱨᱮᱱᱟᱜ ᱠᱟᱛᱷᱟ ᱫᱚ ᱵᱟᱭ ᱵᱩᱡᱷᱟᱹᱜ ᱠᱟᱱ ᱛᱟᱦᱮᱸᱫ, ᱵᱟᱦᱨᱮ ᱛᱮ ᱟᱹᱜᱩ ᱞᱟᱹᱠᱛᱤ᱾ ᱱᱚᱜᱼᱚ ᱱᱚᱣᱟ ᱡᱤᱱᱤᱥ ᱞᱳᱠᱚᱞᱳᱪᱚᱱ ᱛᱮ ᱚᱱᱱᱚ ᱫᱚᱞᱟᱜ ᱱᱚᱡᱚᱨ ᱨᱮ ᱡᱮᱦᱮᱛᱩ ᱦᱤᱡᱩᱜ ᱠᱟᱱᱟ, ᱩᱱᱠᱩ ᱦᱚᱸ ᱟᱠᱚ ᱥᱤᱠᱤᱭᱳᱨ ᱵᱟᱠᱚ ᱯᱷᱤᱞ ᱮᱜᱼᱟ, ᱥᱩᱨᱚᱠᱠᱷᱤᱛ ᱵᱟᱠᱚ ᱵᱷᱟᱹᱵᱤᱭᱮᱜᱼᱟ ᱡᱮ ᱥᱟᱹᱨᱤᱜᱮ ᱟᱞᱮ ᱡᱮᱢᱮᱢᱚᱜ ᱟᱞᱮ ᱢᱮᱱᱛᱮ, ᱯᱟᱪᱷᱮ ᱡᱮᱮᱢᱮᱢ ᱛᱮ ᱪᱟᱞᱟᱣ ᱠᱟᱱᱟ, ᱟᱞᱮ ᱦᱚᱸ ᱯᱟᱪᱷᱮ ᱱᱩᱠᱩ ᱞᱮᱠᱟ ᱞᱮ ᱦᱟᱞᱮ ᱰᱟᱞᱮᱜᱼᱟ᱾ ᱱᱚᱜᱼᱚ ᱱᱚᱣᱟ ᱡᱤᱱᱤᱥ ᱟᱠᱚ ᱵᱷᱤᱛᱤᱨ ᱨᱮ ᱥᱚᱱᱫᱮᱦᱚ ᱛᱟᱦᱮᱱ ᱠᱟᱱᱟ᱾ ᱛᱚ ᱛᱮᱦᱮᱧ ᱱᱚᱰᱮ ᱦᱟᱸᱜ ᱵᱚᱱ ᱫᱩᱲᱩᱵ ᱟᱠᱟᱱᱟ, ᱜᱟᱯᱟ ᱫᱚ ᱦᱟᱸᱜ ᱠᱚ ᱢᱮᱱᱟ, "राम हांसदा गए थे, वहाँ मीटिंग गए, वहाँ मीटिंग किए, और ये लोग, ये लोग, ये लोग, ये लोग था।" ᱤᱧ ᱩᱱᱠᱩᱧ ᱠᱩᱞᱤ ᱠᱚᱣᱟ, "बताइए आप, राम हांसदा कौन है? ᱩᱱᱤ ᱫᱚ ᱚᱠᱚᱭ ᱟᱹᱜᱩ ᱞᱮᱫᱮᱭᱟ?" ᱫᱚᱲᱚ ᱛᱮᱯᱮ ᱟᱹᱜᱩ ᱞᱮᱫᱮᱭᱟ, ᱯᱷᱮᱨ ᱛᱮᱦᱮᱧ ᱟᱡ ᱯᱮ ᱢᱮᱱᱮᱜᱼᱟ, ᱱᱩᱭ ᱫᱚ ᱳᱵᱷᱟᱨᱴᱮᱠ ᱮᱫ ᱞᱮᱭᱟ, ᱱᱩᱭ ᱫᱚ ᱥᱟᱥᱯᱮᱱᱰ ᱮᱭᱟ ᱵᱚᱱ᱾ ᱱᱚᱣᱟ ᱪᱮᱫ ᱠᱟᱛᱷᱟ? ᱟᱯᱮ ᱜᱮᱯᱮ ᱟᱹᱜᱩᱭᱮᱭᱟ, ᱟᱯᱮ ᱜᱮᱯᱮ ᱢᱮᱱᱟ ᱱᱩᱭ ᱫᱚ ᱱᱩᱭ, ᱟᱨ ᱟᱯᱮ ᱜᱮᱯᱮ ᱢᱮᱱᱟ ᱱᱩᱭ ᱫᱚ ᱟᱞᱚᱯᱮ ᱢᱟᱱᱟᱣᱮᱭᱟ᱾ ᱱᱚᱝᱠᱟ ᱠᱤ ᱦᱩᱭᱩᱜᱼᱟ? ᱛᱚ ᱛᱮᱦᱮᱧᱟᱜ ᱵᱚᱱᱫᱷᱩ ᱢᱤᱞᱚᱱ ᱨᱮᱱᱟᱜ ᱢᱩᱠᱷᱭᱚ ᱩᱫᱽᱫᱮᱥᱥᱚ ᱫᱚ, ᱢᱮᱰᱟᱢ ᱠᱮ ᱦᱚᱸ ᱞᱤᱧ ᱯᱷᱳᱱ ᱟᱫᱮᱭᱟ ᱛᱟᱦᱮᱸᱫ, ᱢᱮᱰᱟᱢ ᱦᱚᱸᱞᱤᱧ ᱞᱟᱹᱭ ᱟᱫᱮ ᱛᱟᱦᱮᱸᱫ, ᱢᱮᱰᱟᱢ ᱠᱤᱱ ᱢᱮᱱ ᱠᱮᱜᱼᱟ, ᱦᱟᱭᱫᱨᱟᱵᱟᱫᱽ ᱨᱮ ᱢᱮᱱᱟᱜ ᱞᱤᱧᱟ, ᱟᱭᱳ ᱠᱤᱱ ᱟᱹᱜᱩ ᱟᱠᱟᱫ ᱞᱮ ᱛᱟᱦᱮᱸᱫ, 10 ᱛᱟᱹᱨᱤᱠᱷ ᱛᱮ ᱨᱟᱸᱪᱤ ᱠᱤᱱ ᱥᱮᱴᱮᱨᱚᱜᱼᱟ, ᱦᱳᱭᱛᱳ 11 ᱛᱟᱹᱨᱤᱠᱷ ᱞᱤᱧ ᱥᱮᱴᱮᱨ ᱫᱟᱲᱮ ᱠᱮᱭᱟ, ᱵᱟᱹᱞᱤᱧ ᱥᱮᱴᱮᱨ ᱫᱟᱲᱮ ᱠᱮᱭᱟ, ᱡᱟᱦᱳ ᱟᱡ ᱠᱤᱱ ᱵᱟᱲᱟᱭ ᱠᱮᱭᱟ᱾ ᱛᱮᱦᱮᱧᱟᱜ ᱢᱩᱠᱷᱭᱚ ᱩᱫᱽᱫᱮᱥᱥᱚ ᱫᱚ ᱡᱩᱫᱤ ᱟᱹᱠᱤᱱ ᱠᱤᱱ ᱦᱮᱡ ᱠᱚᱜᱼᱟ, ᱟᱹᱠᱤᱱ ᱦᱚᱸ ᱱᱚᱣᱟ ᱡᱤᱱᱤᱥ ᱨᱤᱭᱮᱞ ᱠᱤᱱ ᱴᱷᱤᱠᱟᱹ ᱠᱮᱭᱟ ᱡᱮ ᱟᱵᱚ ᱫᱚᱞ ᱨᱮᱱ ᱚᱠᱟ ᱥᱮᱱ ᱛᱮ ᱫᱤᱜᱚᱦᱚᱨᱟᱜ ᱠᱟᱱᱟ, ᱚᱱᱟ ᱡᱤᱱᱤᱥᱴᱟ ᱟᱹᱠᱤᱱ ᱱᱚᱰᱮ ᱵᱚᱱ ᱴᱷᱤᱠᱟᱹ ᱦᱚᱪᱚ ᱠᱤᱱᱟ, ᱤᱱᱟᱹ ᱢᱤᱫᱴᱟᱝ ᱟᱵᱚᱣᱟᱜ ᱢᱤᱫᱴᱤᱡ ᱟᱥᱟ ᱛᱟᱦᱮᱸ᱾